ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱯᱷᱤᱴᱤᱨ ᱯᱷᱤᱴᱤᱨ ᱫᱟᱜ ᱮ ᱮᱦᱚᱵ ᱟᱠᱟᱫᱟ᱾ ᱢᱮᱨᱚᱢ ᱢᱟᱴᱷ ᱨᱮᱵᱚᱱ ᱴᱷᱚᱠᱟᱣ ᱦᱚᱴᱚ ᱟᱠᱟᱫ ᱠᱚᱣᱟ, ᱢᱮᱨᱚᱢ ᱫᱚ ᱢᱟᱴᱷ ᱨᱮᱞᱮ ᱴᱷᱚᱠᱟᱣ ᱦᱚᱴᱚ ᱟᱠᱟᱫ ᱠᱚᱣᱟᱞᱮ᱾ ᱟᱨ ᱛᱮᱦᱮᱧ ᱫᱚ ᱡᱷᱤᱯᱤ ᱡᱷᱤᱯᱤ ᱫᱟᱜ ᱮ ᱮᱦᱚᱵ ᱟᱠᱟᱫᱟᱭ, ᱢᱟᱱᱮ ᱥᱟᱦᱟᱱ ᱠᱚ ᱟᱢ ᱫᱚ ᱵᱟᱭ ᱦᱩᱭᱩᱜ ᱛᱟᱢᱟ, ᱠᱟᱱᱛᱷᱟ ᱠᱚᱢ ᱛᱟᱥᱮ ᱟᱠᱟᱫᱟ ᱚᱱᱟ ᱠᱚᱨᱮ, ᱚᱱᱟ ᱠᱚᱫᱚ ᱵᱟᱭ ᱢᱮ᱾ ᱟᱨ ᱤᱧ ᱫᱚᱧ ᱪᱤᱠᱟᱹᱭᱟ, ᱢᱮᱨᱚᱢ ᱥᱮᱫ ᱤᱧ ᱪᱟᱞᱟᱜᱼᱟ ᱥᱮ ᱪᱮᱫ? ᱢᱮᱨᱚᱢ ᱥᱮᱫ ᱪᱟᱞᱟᱜ ᱢᱮ᱾ ᱟᱨ ᱢᱮᱨᱚᱢ ᱥᱮᱫ ᱤᱧ ᱫᱚᱧ ᱪᱟᱞᱟᱜᱼᱟ᱾ ᱟᱨ ᱛᱮᱦᱮᱧ ᱫᱚ ᱥᱮᱛᱟᱜ ᱠᱷᱚᱱᱟᱜ ᱜᱮ ᱢᱮᱜᱽᱞᱟ ᱢᱮᱜᱽᱞᱟ ᱚᱭᱮᱫᱟᱨ ᱛᱟᱦᱮᱸ ᱠᱟᱱᱟ, ᱟᱨ ᱚᱱᱟ ᱠᱟᱨᱚᱱ ᱛᱮᱜᱮ ᱱᱤᱛᱚᱜ ᱫᱚ ᱟᱫᱚ ᱫᱟᱜ ᱮ ᱡᱚᱨᱚᱭ ᱮᱦᱚᱵ ᱩᱛᱟᱹᱨ ᱟᱠᱟᱫᱟ᱾ ᱢᱮᱨᱚᱢ ᱫᱚ ᱱᱟᱥᱮᱱᱟᱜ ᱫᱟᱜ ᱠᱚ ᱧᱟᱢ ᱞᱮᱠᱷᱟᱱ ᱜᱮ ᱵᱷᱮ ᱵᱷᱮᱜ ᱟᱠᱚ᱾ ᱚᱱᱟᱜᱤᱧ ᱢᱚᱱᱮᱭᱮᱫᱟ, ᱪᱟᱞᱟᱜ ᱟᱹᱧ ᱥᱮ ᱮᱠᱷᱚᱱᱤᱧ ᱛᱟᱦᱮᱸ ᱦᱚᱪᱚ ᱟᱠᱚᱣᱟ? ᱪᱤᱠᱟᱹᱭᱟᱹᱧ, ᱪᱟᱞᱟᱜ ᱟᱹᱧ ᱥᱮᱧ ᱛᱟᱦᱮᱸ ᱦᱚᱪᱚ ᱟᱠᱚᱣᱟ? ᱫᱚᱢᱮ ᱡᱳᱨ ᱫᱚ ᱟᱹᱣᱨᱤ ᱡᱚᱨᱚᱭᱟ᱾ ᱫᱚᱢᱮ ᱡᱳᱨ ᱫᱚ ᱟᱹᱣᱨᱤ ᱡᱚᱨᱚᱭᱟᱭ, ᱛᱟᱣ ᱟᱢ ᱫᱚ ᱥᱟᱦᱟᱱ ᱠᱚᱫᱚ ᱨᱟᱠᱟᱵ ᱫᱚᱦᱚ ᱠᱟᱜ ᱢᱮ ᱦᱟᱸᱜ, ᱞᱚᱦᱚᱫ ᱞᱮᱱᱠᱷᱟᱱ ᱪᱮᱫ ᱛᱮ ᱫᱟᱠᱟ ᱠᱚᱵᱚᱱ ᱤᱥᱤᱱᱟᱵᱚᱱ᱾ ᱟᱨ ᱚᱭᱮᱫᱟᱨ ᱨᱮᱱᱟᱜ ᱵᱮᱯᱟᱨ ᱫᱚᱯᱮ ᱧᱮᱞ ᱫᱟᱲᱮᱭᱟᱜ ᱠᱟᱱᱟ, ᱦᱚᱸᱜᱼᱚ ᱱᱚᱝᱠᱟ ᱨᱤᱢᱤᱞ ᱨᱤᱢᱤᱞ ᱟᱠᱟᱫᱟᱭ, ᱱᱟᱥᱮ ᱫᱷᱟᱨᱟ ᱱᱟᱥᱮ ᱫᱷᱟᱨᱟ ᱠᱟᱛᱮ ᱨᱤᱢᱤᱞ ᱨᱤᱢᱤᱞ ᱟᱠᱟᱫᱟᱭ, ᱦᱚᱸᱜᱼᱚ ᱱᱚᱝᱠᱟ᱾ ᱟᱨ ᱟᱹᱞᱤᱧ ᱫᱚ ᱱᱤᱛᱚᱜ ᱛᱤᱱᱟᱹᱜ ᱜᱟᱱ ᱥᱟᱰᱮᱭᱮᱱᱟ? 12ᱴᱟ ᱜᱟᱱ᱾ 12ᱴᱟ ᱜᱟᱱ ᱥᱟᱰᱮ ᱠᱟᱱ ᱛᱮ ᱦᱚᱸᱜᱼᱚᱭ ᱵᱞᱚᱜ ᱮᱦᱚᱵ ᱦᱩᱭᱩᱜ ᱠᱟᱱᱟ᱾ ᱟᱨ ᱥᱮᱛᱟᱜ ᱠᱷᱚᱱᱟᱜ ᱫᱚ ᱮᱴᱟᱜ ᱠᱟᱹᱢᱤ ᱠᱚᱨᱮ ᱞᱮ ᱵᱮᱥᱛᱚ ᱪᱟᱵᱟ ᱞᱮᱱ ᱛᱟᱦᱮᱸᱫ, ᱚᱱᱟ ᱠᱷᱟᱹᱛᱤᱨ ᱛᱮ ᱵᱟᱞᱮ ᱵᱞᱚᱜ ᱮᱫ ᱛᱟᱦᱮᱸᱫ᱾ ᱱᱤᱛᱚᱜ ᱠᱟᱹᱴᱤᱡ ᱞᱮ ᱯᱷᱟᱸᱠᱟ ᱟᱠᱟᱱ ᱛᱮ ᱵᱞᱚᱜ ᱟᱫᱚ ᱛᱮᱭᱟᱨ ᱦᱩᱭᱩᱜ ᱠᱟᱱᱟ᱾ ᱱᱩᱭ ᱦᱚᱸ ᱟᱭᱟᱜ ᱮ ᱠᱟᱹᱢᱤ ᱛᱟᱭᱟ᱾ ᱪᱮᱫ ᱠᱚᱢ ᱠᱟᱹᱢᱤ ᱛᱟᱢᱟ? ᱥᱟᱦᱟᱱ ᱠᱚ ᱨᱟᱠᱟᱵ ᱢᱮ᱾ ᱦᱮᱸ, ᱥᱟᱦᱟᱱ ᱠᱚ ᱵᱟᱭ ᱢᱮ᱾ ᱟᱨ ᱤᱧ ᱫᱚ ᱫᱮᱠᱷᱤ, ᱡᱩᱫᱤ ᱡᱳᱨ ᱠᱷᱟᱱᱮ ᱦᱟᱸᱜ ᱫᱟᱜ, ᱛᱟᱦᱚᱞᱮ ᱢᱮᱨᱚᱢ ᱠᱚ ᱟᱹᱜᱩ ᱦᱩᱭᱩᱜᱼᱟ, ᱟᱨ ᱡᱩᱫᱤ ᱵᱟᱭ ᱡᱳᱨ ᱠᱷᱟᱱ ᱫᱚ ᱛᱟᱦᱚᱞᱮ ᱵᱟᱝ ᱟᱹᱜᱩ ᱦᱩᱭᱩᱜᱼᱟ, ᱮᱠᱟᱞᱛᱮ ᱛᱟᱨᱟᱥᱤᱧ ᱥᱮᱫ ᱛᱮᱵᱚᱱ ᱟᱹᱜᱩ ᱠᱚᱣᱟ ᱵᱚᱱ᱾ ᱥᱟᱦᱟᱱ ᱫᱩᱧ ᱯᱟᱲᱟᱜᱟ ᱥᱮ ᱯᱟᱲᱟᱜ ᱠᱚ ᱪᱟᱵᱟᱭᱮᱱᱟ? ᱦᱮᱸ, ᱚᱱᱟ ᱡᱷᱩᱨᱤ ᱡᱷᱩᱨᱤ ᱠᱚ ᱧᱮᱞ ᱢᱮᱥᱮ, ᱚᱱᱟ ᱡᱷᱩᱨᱤ ᱠᱚ᱾ ᱦᱚᱸᱜᱼᱚ ᱱᱚᱣᱟ ᱦᱟᱱᱮ ᱩᱱ ᱥᱚᱢᱚᱭ ᱜᱮᱢᱮᱨ ᱫᱚᱦᱚ ᱞᱮᱫᱟ ᱞᱮ, ᱦᱚᱸᱜᱼᱚ ᱱᱚᱣᱟ ᱥᱟᱦᱟᱱ ᱠᱚᱫᱚ ᱢᱚᱴᱟ ᱢᱚᱴᱟ ᱵᱟᱪᱷᱟᱣ ᱞᱮᱠᱷᱟᱱ ᱱᱚᱰᱮ ᱠᱷᱚᱱᱟᱜ ᱦᱚᱸ ᱥᱟᱦᱟᱱ ᱫᱚ ᱫᱟᱠᱟ ᱤᱥᱤᱱ ᱞᱟᱹᱜᱤᱫ ᱫᱚ ᱜᱟᱱᱚᱜᱼᱟ᱾ ᱦᱚᱸᱜᱼᱚ ᱱᱚᱣᱟ ᱢᱚᱴᱟ ᱢᱚᱴᱟ ᱠᱚ ᱢᱟᱥᱮ ᱵᱟᱪᱷᱟᱣ ᱢᱮ, ᱚᱱᱟ ᱢᱚᱴᱟ ᱠᱚ᱾ ᱟᱨ ᱦᱚᱸᱜᱼᱚ ᱱᱚᱣᱟ ᱛᱚ ᱠᱟᱱᱟ ᱵᱟᱝ? ᱦᱟᱱᱮ ᱞᱟᱝ ᱟᱹᱜᱩ ᱞᱮᱫ, ᱱᱚᱣᱟ ᱦᱚᱸ ᱠᱟᱹᱴᱤᱡ ᱢᱟᱜ ᱟᱜ ᱠᱷᱟᱱ ᱜᱮ ᱜᱟᱱᱚᱜᱼᱟ᱾ ᱟᱨ ᱚᱱᱟ ᱢᱚᱴᱟ ᱢᱚᱴᱟ ᱟᱜ ᱠᱚ ᱵᱟᱪᱷᱟᱣ ᱢᱮ ᱢᱟᱥᱮ, ᱚᱱᱟ ᱡᱟᱦᱟᱸ ᱢᱚᱴᱟ ᱢᱚᱴᱟ ᱟᱜ ᱠᱚ᱾ ᱥᱟᱦᱟᱱ ᱟᱫᱚ ᱟᱹᱰᱤ ᱫᱤᱱ ᱵᱟᱞᱮ ᱟᱹᱜᱩ ᱠᱟᱫᱟ, ᱤᱧ ᱜᱮ ᱦᱟᱱᱟ ᱫᱷᱟᱣ ᱦᱚᱸᱜᱼᱚᱭ ᱵᱮᱨᱮᱞ ᱵᱮᱨᱮᱞᱟᱜ ᱠᱟᱹᱴᱤᱡ ᱤᱧ ᱟᱹᱜᱩ ᱞᱮᱫ ᱛᱟᱦᱮᱸᱫ᱾ ᱦᱚᱸᱜᱼᱚ ᱱᱚᱣᱟ, ᱱᱚᱣᱟ ᱫᱚ ᱥᱟᱠᱟᱢ ᱵᱟᱠᱚ ᱡᱚᱢ ᱞᱮᱫᱟ ᱠᱚ᱾ ᱚᱱᱟ ᱦᱟᱱᱮ ᱩᱱ ᱥᱚᱢᱚᱭ ᱦᱚᱸ ᱢᱮᱨᱚᱢ ᱞᱟᱹᱜᱤᱫ ᱥᱟᱦᱟᱱ, ᱱᱚᱣᱟ ᱰᱟᱹᱨ ᱠᱚ ᱠᱟᱹᱴᱤᱡ ᱟᱹᱜᱩ ᱦᱩᱭᱩᱜ ᱠᱟᱱ ᱛᱟᱦᱮᱸᱫ᱾ ᱟᱨ ᱚᱱᱟ ᱰᱟᱹᱨ ᱠᱚ ᱟᱹᱜᱩ ᱠᱟᱛᱮᱫ ᱜᱮ ᱱᱚᱣᱟ ᱥᱟᱦᱟᱱ ᱠᱚᱫᱚ ᱫᱟᱠᱟ ᱤᱥᱤᱱ ᱞᱟᱹᱜᱤᱫ ᱫᱚ ᱦᱩᱭᱩᱜ ᱠᱟᱱ ᱛᱟᱦᱮᱸᱫ᱾ ᱱᱚᱜᱼᱚ ᱱᱚᱝᱠᱟ ᱢᱚᱴᱟ ᱢᱚᱴᱟ ᱠᱚ ᱵᱟᱪᱷᱟᱣ ᱤᱫᱤ ᱠᱟᱜ ᱢᱮ᱾ ᱦᱚᱸᱜᱼᱚ ᱱᱚᱝᱠᱟᱱᱟᱜ ᱢᱚᱴᱟ ᱢᱚᱴᱟ ᱠᱚ ᱫᱟᱞ ᱵᱟᱪᱷᱟᱣ ᱢᱮ᱾ ᱟᱨ ᱦᱚᱸᱜᱼᱚ ᱱᱚᱣᱟ ᱠᱚ ᱠᱟᱹᱴᱤᱡ ᱯᱟᱲᱟᱜ ᱞᱮᱠᱷᱟᱱ ᱜᱮ ᱤᱥᱤᱱ ᱵᱟᱥᱟᱝ ᱞᱟᱹᱜᱤᱫ ᱫᱚ ᱦᱩᱭᱩᱜᱼᱟ᱾ ᱦᱚᱸᱜᱼᱚ ᱱᱚᱣᱟ ᱠᱚᱦᱚᱸ᱾ ᱟᱨ ᱦᱟᱱᱟ ᱢᱚᱴᱟᱣᱟᱜ ᱫᱚᱧ ᱯᱟᱲᱟᱜᱟ ᱥᱮ ᱛᱟᱦᱮᱱᱟ? ᱚᱠᱟᱴᱟᱜ? ᱦᱟᱱᱟ ᱢᱚᱴᱟᱣᱟᱜ ᱫᱚ? ᱢᱚᱴᱟᱣᱟᱜ ᱠᱟᱹᱴᱤᱡ ᱯᱟᱲᱟᱜᱚᱜᱼᱟ᱾ ᱢᱚᱴᱟᱣᱟᱜ ᱠᱟᱹᱴᱤᱡ ᱟᱨ ᱦᱟᱱᱟ ᱪᱚᱞᱞᱟ ᱦᱟᱱᱮ ᱦᱟᱸᱰᱮ ᱢᱮᱱᱟᱜ ᱛᱟᱞᱮᱭᱟ, ᱦᱮᱸ᱾ ᱨᱚᱦᱚᱲᱟᱜ, ᱚᱱᱟ ᱠᱟᱹᱴᱤᱡ ᱤᱧ ᱯᱟᱲᱟᱜᱼᱟ᱾ ᱦᱮᱸ, ᱚᱱᱟ ᱠᱚ ᱟᱲᱟᱜ ᱞᱮᱠᱷᱟᱱ ᱜᱮ ᱦᱩᱭᱩᱜᱼᱟ ᱥᱮ? ᱛᱟᱦᱚᱞᱮ ᱤᱧ ᱫᱚ ᱪᱤᱠᱟᱹ, ᱢᱮᱨᱚᱢ ᱥᱮᱫ ᱤᱧ ᱪᱟᱞᱟᱜᱼᱟ? ᱛᱟᱦᱚᱞᱮ ᱤᱧ ᱫᱚ ᱢᱮᱨᱚᱢ ᱥᱮᱫ ᱤᱧ ᱧᱮᱞ ᱟᱹᱜᱩ ᱟᱠᱚᱣᱟ ᱪᱮᱫ ᱞᱮᱠᱟ ᱯᱚᱨᱤᱥᱛᱷᱤᱛᱤ ᱠᱟᱱᱟ᱾ ᱫᱟᱜ ᱫᱚᱭ ᱡᱳᱨᱟᱭ ᱥᱮ ᱵᱟᱭ ᱡᱳᱨᱟ ᱵᱟᱝ ᱵᱩᱡᱷᱟᱹᱜ ᱠᱟᱱᱟ᱾ ᱫᱮᱠᱷᱤ ᱡᱳᱨ ᱠᱷᱟᱱᱮ ᱵᱷᱟᱜᱮᱜᱼᱟ, ᱵᱟᱭ ᱡᱳᱨ ᱨᱮᱦᱚᱸ ᱵᱷᱟᱜᱮᱜᱼᱟ᱾ ᱟᱨ ᱦᱟᱹᱱᱤ ᱫᱚᱢ ᱛᱩᱯᱩ ᱠᱟᱫᱮᱭᱟ ᱵᱤᱴᱤ ᱫᱚ? ᱵᱤᱴᱤ ᱫᱚᱭ ᱛᱩᱯᱩ ᱠᱟᱫᱮᱭᱟ᱾ ᱟᱨ ᱤᱧ ᱫᱚ ᱚᱱᱛᱮᱧ ᱪᱟᱞᱟᱣ ᱞᱮᱱ ᱛᱟᱵᱚᱱ ᱜᱮ᱾ ᱦᱚᱸᱜᱼᱚ ᱱᱟ ᱠᱟᱱᱛᱷᱟ ᱠᱚ ᱤᱭᱟᱹ ᱠᱟᱜ ᱢᱮ, ᱟᱨ ᱚᱱᱟ ᱠᱚ ᱵᱟᱪᱷᱟᱣ ᱵᱟᱪᱷᱟᱣ ᱠᱟᱛᱮ ᱨᱟᱠᱟᱵ ᱫᱚᱦᱚ ᱠᱟᱜ ᱢᱮ ᱥᱮ᱾ ᱦᱚᱸᱜᱼᱚ ᱱᱚᱝᱠᱟ ᱢᱚᱴᱟ, ᱦᱚᱸᱜᱼᱚ ᱱᱟ ᱨᱚᱦᱚᱲᱟᱜ ᱠᱚᱦᱚᱸ ᱨᱟᱠᱟᱵ ᱫᱚᱦᱚ ᱠᱟᱜ ᱢᱮ, ᱟᱨ ᱦᱚᱸᱜᱼᱚ ᱱᱟ ᱢᱚᱴᱟ ᱢᱚᱴᱟ ᱠᱚ, ᱟᱨ ᱦᱟᱸᱰᱮᱱᱟᱜ ᱠᱤᱪᱷᱩ ᱢᱚᱴᱟ ᱱᱚᱛᱮ ᱦᱚᱸᱜᱼᱚ ᱱᱟ ᱯᱤᱸᱰᱟᱹ ᱥᱮᱫ ᱨᱟᱠᱟᱵ ᱫᱚᱦᱚ ᱠᱟᱜ ᱢᱮ, ᱦᱚᱸᱜᱼᱚ ᱱᱟ ᱯᱤᱸᱰᱟᱹ ᱠᱚᱨᱮ, ᱦᱮᱸ᱾ ᱫᱤᱭᱮ ᱠᱚᱢ ᱠᱚᱢ ᱟᱫᱚ ᱯᱟᱲᱟᱜ ᱠᱟᱛᱮᱫ ᱤᱭᱟᱹ ᱜᱟᱱᱚᱜᱼᱟ, ᱴᱷᱮᱠᱟᱣ ᱜᱟᱱᱚᱜᱼᱟ, ᱦᱮᱸ ᱵᱟᱝ? ᱱᱚᱣᱟ ᱠᱚᱫᱚ ᱦᱟᱸᱜ ᱠᱷᱟᱡ ᱞᱤᱸᱫᱤᱨ ᱫᱚᱢᱮ ᱠᱚ ᱡᱚᱢ ᱮᱫᱟ᱾ ᱟᱞᱮ ᱱᱚᱛᱮᱱᱟᱜ ᱫᱚ ᱞᱤᱸᱫᱤᱨ ᱨᱮᱱᱟᱜ ᱜᱮ ᱠᱚᱴᱷᱤᱱ ᱤᱭᱟᱹ ᱠᱟᱱᱟ᱾ ᱚᱱᱟ ᱢᱚᱴᱟ ᱢᱚᱴᱟ ᱵᱟᱪᱷᱟᱣ ᱠᱟᱛᱮᱫ ᱫᱚᱦᱚ ᱠᱟᱜ ᱢᱮ, ᱞᱤᱸᱫᱤᱨ ᱠᱚ ᱡᱚᱢ ᱫᱟᱠᱚ᱾ ᱛᱟᱦᱚᱞᱮᱧ ᱪᱟᱣ ᱞᱮᱱᱜᱮ, ᱧᱮᱞ ᱟᱹᱜᱩ ᱟᱠᱚ ᱜᱮ, ᱦᱮᱸ? ᱠᱟᱹᱴᱤᱡ ᱤᱧ ᱛᱟᱦᱮᱸ ᱦᱟᱛᱟᱲᱚᱜᱼᱟ, ᱚᱱᱛᱮ ᱨᱤᱧ ᱛᱟᱦᱮᱸ ᱦᱟᱛᱟᱲᱚᱜᱼᱟ᱾ ᱡᱩᱫᱤ ᱡᱳᱨ ᱠᱷᱟᱱᱮ, ᱦᱮᱸ, ᱛᱟᱦᱚᱞᱮ ᱟᱹᱜᱩ ᱠᱚᱣᱟᱹᱧ, ᱟᱨ ᱡᱩᱫᱤ ᱵᱟᱭ ᱡᱳᱨ ᱠᱷᱟᱱ ᱫᱚ ᱛᱟᱦᱚᱞᱮ ᱛᱟᱦᱮᱸ ᱦᱟᱛᱟᱲ ᱡᱟᱹᱱᱤᱡ ᱠᱚ, ᱦᱮᱡ ᱠᱟᱛᱮ ᱛᱩᱯᱩ ᱠᱟᱛᱮ ᱥᱮᱭ ᱥᱟᱨᱟ ᱛᱟᱨᱟᱥᱤᱧ ᱟᱹᱜᱩ ᱦᱩᱭᱩᱜᱼᱟ᱾ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫᱠᱟ ᱯᱚᱨᱤᱥᱛᱷᱤᱛᱤ ᱧᱮᱞᱚᱜ ᱠᱟᱱᱟ, ᱚᱱᱛᱮ ᱵᱚᱱ ᱪᱟᱞᱟᱣ ᱞᱮᱱ ᱥᱮᱫ ᱫᱚ ᱯᱩᱨᱟᱹᱧ ᱦᱮᱡ ᱩᱛᱟᱹᱨ ᱟᱠᱟᱱᱟ᱾ ᱟᱨ ᱫᱟᱜ ᱢᱟᱭ ᱟᱹᱥᱩᱨ ᱠᱮᱫᱟ ᱱᱤᱛᱚᱜ, ᱦᱮᱡ ᱮᱱ ᱠᱷᱟᱱᱤᱧ᱾ ᱟᱨ ᱢᱟᱴᱷ ᱠᱚᱨᱮ ᱫᱚ ᱯᱩᱨᱟᱹ ᱯᱷᱟᱸᱠᱟ ᱜᱮᱭᱟ, ᱢᱮᱨᱚᱢ ᱠᱚᱫᱚ ᱠᱚ ᱴᱷᱚᱠᱟᱣ ᱟᱠᱟᱫ ᱠᱚᱣᱟ, ᱡᱚᱛᱚ ᱦᱚᱲ ᱠᱚᱨᱮᱱ ᱜᱮ ᱢᱮᱱᱟᱜ ᱠᱚᱜᱮᱭᱟ᱾ ᱟᱨ ᱤᱧ ᱫᱚᱧ ᱧᱮᱞ ᱟᱹᱜᱩ ᱟᱠᱚ ᱜᱮ, ᱯᱟᱞᱮᱱ ᱠᱚ ᱩᱯᱲᱟᱹᱣ ᱮᱢᱟᱱ ᱟᱠᱟᱫᱟ ᱪᱮᱛᱟ ᱠᱚ, ᱥᱮᱠᱚ ᱪᱤᱠᱟᱹ ᱟᱠᱟᱫᱟ ᱠᱚ᱾ ᱟᱨ ᱱᱤᱛᱚᱜ ᱫᱚᱭ ᱯᱷᱟᱸᱠᱟ ᱟᱠᱟᱫᱟ, ᱛᱚ ᱛᱟᱭᱱᱚᱢ ᱫᱟᱨᱟᱢ ᱫᱤᱱ, ᱛᱟᱭᱱᱚᱢ ᱫᱟᱨᱟᱢ ᱥᱚᱢᱚᱭ ᱨᱮ ᱦᱚᱭᱛᱳ ᱫᱟᱜ ᱫᱟᱲᱮᱭᱟᱜᱼᱟᱭ, ᱛᱟᱨᱟᱥᱤᱧ ᱥᱮᱫ ᱛᱮ ᱦᱚᱭᱛᱳ ᱫᱟᱜ ᱫᱟᱲᱮᱭᱟᱜᱼᱟᱭ ᱥᱮ ᱪᱤᱠᱟᱹᱭᱟᱭ, ᱪᱟᱸᱫᱚ ᱵᱚᱸᱜᱟ ᱜᱮᱭ ᱵᱟᱲᱟᱭᱟᱭ, ᱨᱟᱦᱞᱟ ᱜᱮᱭ ᱵᱟᱲᱟᱭᱟᱭ᱾ ᱟᱨᱤᱧ ᱠᱚᱭᱚᱜ ᱟᱠᱚ ᱜᱮ, ᱢᱤᱫᱴᱟᱝ ᱥᱮᱛᱟᱭ ᱦᱮᱡ ᱟᱠᱟᱱᱟ ᱢᱮᱨᱚᱢ ᱫᱷᱟᱨᱮ, ᱩᱱᱠᱩ ᱜᱤᱧ ᱧᱮᱞ ᱵᱟᱲᱟᱭᱮᱫ ᱠᱚᱣᱟ᱾ ᱟᱨ ᱛᱮᱦᱮᱧ ᱫᱚ ᱦᱟᱱᱟ ᱰᱟᱹᱦᱤ ᱥᱮᱫ ᱠᱷᱚᱱᱟᱜ ᱫᱚ ᱱᱚᱛᱮ ᱞᱮ ᱟᱹᱜᱩ ᱦᱚᱴᱚ ᱟᱠᱟᱫ ᱠᱚᱣᱟ ᱢᱮᱨᱚᱢ᱾ ᱮᱠᱫᱚᱢ ᱦᱳᱲᱳ ᱫᱷᱟᱨᱮ ᱨᱮᱞᱮ ᱛᱷᱚᱠᱟᱣ ᱟᱠᱟᱫ ᱠᱚᱣᱟ ᱛᱮᱦᱮᱧ ᱫᱚ᱾ ᱟᱨ ᱢᱟᱴᱷ ᱠᱚᱨᱮ ᱫᱚ ᱦᱚᱸᱜᱼᱚ ᱱᱚᱝᱠᱟ ᱦᱳᱲᱳ ᱠᱚᱦᱚᱸ ᱵᱮᱞᱮ ᱞᱟᱹᱜᱤᱫᱚᱜ ᱠᱟᱱᱟ, ᱱᱟᱥᱮ ᱫᱷᱟᱨᱟ ᱱᱟᱥᱮ ᱫᱷᱟᱨᱟ ᱠᱟᱛᱮᱫ ᱨᱚᱝ ᱠᱚ ᱯᱚᱨᱤᱵᱚᱨᱛᱚᱱ ᱦᱤᱡᱩᱜ ᱠᱟᱱᱟ᱾ ᱟᱨ ᱢᱮᱨᱚᱢ ᱫᱚ ᱦᱟᱹᱱᱠᱩ ᱦᱟᱸᱰᱮ ᱠᱚ ᱜᱳᱞ ᱮᱫᱟ ᱠᱚ᱾ ᱩᱱᱠᱩ ᱚᱸᱰᱮᱧ ᱛᱷᱚᱠᱟᱣ ᱟᱠᱟᱫ ᱠᱚᱣᱟ ᱢᱮᱨᱚᱢ, ᱟᱹᱰᱤ ᱥᱟᱺᱜᱤᱧ ᱜᱮᱭᱟ ᱠᱚ, ᱵᱟᱯᱮ ᱧᱮᱧᱟᱢ ᱠᱚᱣᱟ᱾ ᱦᱚᱸᱜᱼᱚ ᱱᱩᱠᱩ ᱱᱚᱣᱟ ᱠᱚᱨᱮ ᱢᱮᱨᱚᱢ ᱢᱮᱱᱟᱜ ᱠᱚᱛᱤᱧᱟ᱾ ᱟᱨ ᱫᱟᱜ ᱫᱚ ᱠᱟᱹᱴᱤᱡ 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 ᱮ ᱡᱚᱨᱚ ᱵᱟᱲᱟᱭᱮᱫᱟᱭ᱾ ᱟᱨ ᱱᱚᱣᱟ ᱠᱚᱨᱮ ᱫᱚ ᱵᱟᱫᱟᱢ ᱠᱚᱠᱚ ᱨᱚᱦᱚᱭ ᱠᱟᱫᱟ ᱠᱚ, ᱱᱚᱣᱟ ᱠᱚᱨᱮ ᱫᱚ ᱵᱟᱫᱟᱢ ᱠᱚ ᱪᱟᱥ ᱠᱟᱫᱟ ᱠᱚ᱾ ᱱᱚᱜᱼᱚᱭ ᱱᱚᱣᱟ ᱠᱚᱨᱮ ᱫᱚ ᱵᱟᱫᱟᱢ ᱠᱚᱠᱚ ᱪᱟᱥ ᱵᱟᱲᱟ ᱠᱟᱫᱟ ᱠᱚ, ᱦᱳᱲᱳ ᱠᱚᱦᱚᱸ ᱠᱚ ᱪᱟᱥ ᱠᱟᱫᱟ᱾ ᱟᱞᱮ ᱱᱚᱛᱮ ᱫᱚᱠᱚ ᱪᱟᱥᱟ ᱠᱚ, ᱥᱤᱡᱤᱱ ᱠᱚᱨᱮᱱᱟᱜ ᱪᱟᱥ ᱠᱚᱫᱚ ᱠᱚ ᱪᱟᱥ ᱵᱟᱲᱟᱭᱟᱠᱚ, ᱵᱟᱫᱟᱢ ᱠᱚ, ᱦᱳᱲᱳ ᱠᱚ, ᱛᱟᱨᱯᱚᱨ ᱦᱩᱭᱩᱜ ᱠᱟᱱᱟ ᱛᱤᱞ ᱠᱚ, ᱢᱟᱹᱨᱤᱪ ᱠᱚ᱾ ᱟᱨ ᱛᱮᱦᱮᱧ ᱫᱚ ᱦᱳᱲᱳ ᱵᱟᱹᱫᱽ ᱫᱷᱟᱨᱮ ᱨᱮᱜᱮ ᱟᱹᱜᱩ ᱟᱠᱟᱫ ᱠᱚᱣᱟᱞᱮ ᱢᱮᱨᱚᱢ᱾ ᱦᱳᱲᱳ ᱠᱚᱦᱚᱸ ᱧᱮᱞ ᱧᱮᱞ ᱛᱮ ᱱᱚᱣᱟ ᱠᱚᱫᱚ ᱵᱮᱞᱮ ᱦᱤᱡᱩᱜ ᱠᱟᱱ ᱛᱟᱠᱚᱣᱟ᱾ ᱡᱟᱦᱟᱸᱭ ᱠᱚᱠᱚ ᱨᱚᱦᱚᱭ ᱞᱮᱫᱟ ᱠᱚ, ᱫᱟᱜ ᱦᱚᱸᱭ ᱧᱟᱢ ᱛᱟᱠᱚᱣᱟᱭ ᱡᱟ ᱵᱩᱡᱷᱟᱹᱜ ᱠᱟᱱᱟ᱾ ᱦᱚᱸᱜᱼᱚ ᱱᱚᱝᱠᱟ ᱵᱮᱞᱮ ᱚᱠᱛᱚ ᱨᱮᱜᱮ ᱥᱮᱨᱢᱟ ᱡᱟᱹᱲᱤ ᱫᱚ ᱦᱤᱡᱩᱜᱼᱟ, ᱚᱱᱟ ᱫᱚ ᱵᱟᱲᱟᱭ ᱢᱮᱱᱟᱜᱼᱟ᱾ ᱦᱚᱸᱜᱼᱚ ᱱᱚᱝᱠᱟ ᱜᱮᱞᱮ ᱞᱮᱵᱮᱫ ᱟᱠᱟᱱᱟ᱾ ᱦᱟᱱᱮ ᱠᱚᱴᱟ ᱫᱤᱱ ᱞᱟᱦᱟᱨᱮ ᱱᱚᱣᱟ ᱥᱚᱡᱷᱮ ᱵᱤᱨ ᱞᱮ ᱪᱟᱣ ᱞᱮᱱ ᱛᱟᱦᱮᱸᱫ, ᱦᱟᱱᱮ ᱦᱟᱱᱛᱮ ᱯᱟᱞᱟ ᱟᱹᱜᱩ ᱞᱮ ᱪᱟᱣ ᱞᱮᱱ ᱛᱟᱦᱮᱸᱫ᱾ ᱩᱱ ᱦᱤᱞᱳᱜ ᱦᱚᱸ ᱱᱚᱝᱠᱟ ᱫᱚ ᱵᱟᱝ ᱧᱮᱞᱚᱜ ᱠᱟᱱ ᱛᱟᱦᱮᱸᱫ᱾ ᱛᱮᱦᱮᱧ ᱫᱚ ᱟᱹᱰᱤᱴᱟ ᱯᱚᱨᱤᱵᱚᱨᱛᱚᱱ ᱧᱮᱞᱚᱜ ᱠᱟᱱᱟ᱾ ᱦᱚᱸᱜᱼᱚᱭ ᱵᱮᱞᱮ ᱞᱟᱹᱜᱤᱫᱚᱜ ᱠᱟᱱᱟ, ᱨᱚᱝ ᱠᱚᱦᱚᱸ ᱯᱚᱨᱤᱵᱚᱨᱛᱚᱱ ᱩᱛᱟᱹᱨ ᱟᱠᱟᱱ ᱛᱟᱠᱚᱣᱟ᱾ ᱟᱨ ᱢᱮᱨᱚᱢ ᱠᱟᱹᱴᱤᱡ ᱪᱚᱞᱚ ᱵᱚᱱ ᱧᱮᱞ ᱟᱹᱜᱩ ᱟᱠᱚ ᱜᱮ᱾ ᱦᱟᱱᱛᱮ ᱨᱮᱦᱚᱸ ᱦᱚᱲ ᱠᱚᱠᱚ ᱟᱹᱪᱩᱨ ᱵᱟᱲᱟᱜ ᱠᱟᱱᱟ᱾ ᱟᱨ ᱤᱧ ᱫᱚ ᱱᱚᱛᱮ ᱠᱟᱹᱴᱤᱡ ᱤᱧ ᱧᱮᱞ ᱟᱠᱚ ᱜᱮ ᱪᱮᱫ ᱞᱮᱠᱟᱱ ᱯᱚᱨᱤᱥᱛᱷᱤᱛᱤ ᱠᱟᱱᱟ᱾ ᱡᱩᱫᱤ ᱡᱳᱨᱟᱭ ᱫᱟᱜ, ᱛᱟᱦᱚᱞᱮ ᱦᱚᱲ ᱠᱚᱧ ᱠᱚᱭᱚᱜ ᱵᱟᱲᱟᱭᱮᱫ ᱠᱚᱣᱟ᱾ ᱡᱩᱫᱤ ᱡᱳᱨᱟᱭ ᱫᱟᱜ, ᱛᱟᱦᱚᱞᱮ ᱤᱫᱤ ᱦᱩᱭᱩᱜᱼᱟ, ᱟᱨ ᱵᱟᱭ ᱡᱳᱨ ᱠᱷᱟᱱ ᱫᱚ ᱛᱟᱦᱮᱸᱭᱮᱱᱟᱠᱚ ᱢᱮᱨᱚᱢ, ᱥᱮ ᱛᱟᱨᱟᱥᱤᱧ ᱥᱮᱫ ᱛᱮ ᱤᱫᱤ ᱦᱩᱭᱩᱜᱼᱟ᱾ ᱚᱱᱟ ᱞᱟᱦᱟᱨᱮ ᱚᱲᱟᱜ ᱨᱮ ᱪᱟᱣ ᱠᱟᱛᱮ ᱛᱩᱯᱩ ᱠᱟᱛᱮ ᱫᱟᱠᱟ ᱠᱚ ᱡᱚᱢ ᱵᱟᱲᱟ ᱦᱩᱭᱩᱜᱼᱟ᱾ ᱟᱨ ᱦᱚᱭ ᱫᱟᱜ ᱟᱹᱰᱤ ᱡᱩᱛ ᱵᱩᱡᱷᱟᱹᱜ ᱠᱟᱱᱟ, ᱴᱷᱟᱱᱰᱟ ᱴᱷᱟᱱᱰᱟ ᱚᱭᱮᱫᱟᱨ ᱢᱮᱱᱟᱜᱼᱟ, ᱟᱹᱰᱤ ᱱᱟᱯᱟᱭ ᱧᱚᱜ ᱵᱩᱡᱷᱟᱹᱜ ᱠᱟᱱᱟ᱾ ᱟᱨ ᱱᱩᱠᱩ ᱱᱚᱰᱮ ᱛᱤᱧ ᱢᱮᱨᱚᱢ, ᱱᱩᱠᱩ ᱱᱚᱰᱮ ᱢᱮᱨᱚᱢ ᱵᱷᱮ ᱵᱷᱮᱜ ᱠᱟᱱᱟ ᱠᱚ᱾ ᱦᱟᱱᱛᱮ ᱨᱮ JCB ᱫᱤᱭᱮ ᱠᱚ ᱠᱟᱹᱢᱤᱭᱮᱫᱟ ᱠᱚ, ᱵᱟᱹᱫᱽ ᱠᱚᱠᱚ ᱥᱚᱢᱟᱱ ᱵᱟᱲᱟᱭᱮᱫ ᱛᱟᱠᱚᱣᱟ᱾ ᱟᱨ ᱪᱚᱞᱚ ᱛᱟᱦᱚᱞᱮ ᱫᱚ ᱯᱩᱨᱟᱹᱧ ᱨᱩᱣᱟᱹᱲ ᱦᱮᱡ ᱮᱱᱟ᱾ ᱫᱟᱜ ᱫᱚ ᱵᱟᱭ ᱡᱳᱨᱟᱭ, ᱱᱚᱣᱟ ᱫᱚ ᱚᱱᱠᱟ ᱜᱮ ᱡᱚᱨᱚᱭ ᱜᱮᱭᱟᱭ᱾ ᱟᱨ ᱯᱷᱤᱨ ᱢᱤᱫ ᱵᱟᱨ ᱢᱤᱫ ᱵᱟᱨ ᱯᱷᱚᱴᱟ ᱠᱟᱛᱮ ᱡᱚᱨᱚᱭᱮᱫᱟᱭ, ᱵᱟᱭ ᱡᱳᱨᱟᱭ᱾ ᱵᱟᱹᱜᱤ ᱦᱚᱴᱚᱣᱟᱜ ᱠᱚᱣᱟᱹᱧ ᱢᱮᱨᱚᱢ ᱦᱟᱱᱛᱮ ᱨᱮᱜᱮ᱾ ᱟᱨ ᱚᱠᱚᱭ ᱴᱷᱟᱜ ᱴᱷᱚᱜ ᱫᱟᱭ ᱱᱚᱰᱮ ᱫᱚ? ᱟᱢᱜᱮ ᱥᱟᱦᱟᱱᱮᱢ ᱡᱚᱜᱟᱲ ᱮᱫᱟᱢ, ᱴᱷᱟᱜ ᱴᱷᱚᱜ ᱮᱫᱟ᱾ ᱟᱡ ᱜᱮ ᱥᱟᱦᱟᱱᱮ ᱡᱚᱜᱟᱲ ᱮᱫᱟ ᱱᱚᱰᱮ, ᱴᱷᱟᱜ ᱴᱷᱚᱜ ᱮᱫᱟ᱾ ᱢᱟᱫ ᱢᱤᱫᱴᱟᱝ ᱨᱚᱦᱚᱲ ᱢᱟᱫ ᱮ ᱧᱟᱢ ᱠᱟᱣᱱᱟᱭ, ᱚᱱᱟᱜᱮ ᱠᱩᱪᱟᱹᱣ ᱫᱟᱭ ᱫᱟᱠᱟ ᱤᱥᱤᱱ ᱞᱟᱹᱜᱤᱫ ᱵᱟᱝ᱾ ᱟᱨ ᱱᱚᱣᱟ ᱠᱚᱨᱮ ᱡᱟᱹᱱᱩᱢ ᱠᱚ ᱫᱚᱢᱮ ᱛᱟᱞᱮ, ᱱᱚᱝᱠᱟ ᱛᱮᱜᱮ ᱦᱤᱡᱩᱜ ᱥᱮᱱᱚᱜ ᱰᱟᱦᱟᱨ ᱛᱟᱞᱮ᱾ ᱚᱱᱟ ᱡᱟᱹᱱᱩᱢ ᱠᱚᱫᱚ ᱥᱚᱨᱟᱣ ᱠᱟᱜ ᱦᱩᱭᱩᱜᱼᱟ᱾ ᱱᱚᱣᱟ ᱠᱚ ᱠᱩᱪᱟᱹᱣ ᱠᱟᱜ ᱦᱩᱭᱩᱜᱼᱟ ᱛᱮᱦᱮᱧᱟᱜ ᱫᱤᱱ ᱨᱮᱫᱚ᱾ ᱟᱫᱚ ᱪᱮᱫ ᱫᱚᱢ ᱪᱤᱠᱟᱹᱭᱟ, ᱚᱭᱮᱫᱟᱨ ᱜᱚᱱᱰᱚᱜᱳᱞ ᱜᱮᱭᱟ᱾ ᱟᱨ ᱡᱟᱦᱟᱱᱟᱜ ᱪᱤᱠᱟᱹ ᱛᱮᱱᱟᱜ ᱢᱟ ᱪᱮᱫ ᱦᱚᱸ ᱵᱟᱹᱱᱩᱜᱼᱟ ᱱᱚᱝᱠᱟᱱ ᱚᱭᱮᱫᱟᱨ ᱨᱮᱫᱚ, ᱥᱮ ᱪᱮᱫ ᱮᱢ ᱞᱟᱹᱭᱟ? ᱦᱮᱸ? ᱦᱳᱭᱟᱜ ᱢᱮ, ᱡᱟᱦᱟᱱᱟᱜ ᱵᱟᱢ ᱞᱟᱹᱭ ᱨᱮᱦᱚᱸ, ᱦᱮᱸ ᱨᱮᱦᱚᱸ, ᱦᱩᱸ ᱨᱮᱦᱚᱸ, ᱥᱮ ᱪᱮᱫ? ᱪᱮᱫ ᱠᱚᱫᱚᱢ ᱪᱤᱠᱟᱹᱭᱟ? ᱛᱩᱯᱩ ᱠᱟᱫᱮᱭᱟᱢ ᱛᱚ ᱦᱟᱹᱱᱤ ᱫᱚ ᱵᱟᱝ? ᱦᱮᱸ᱾ ᱟᱢ ᱦᱚᱸ ᱟᱹᱣᱨᱤᱢ ᱛᱩᱯᱩᱱᱟ? ᱤᱧ ᱦᱚᱸ ᱟᱹᱣᱨᱤᱧ ᱛᱩᱯᱩᱱᱟ᱾ ᱱᱩᱭ ᱫᱚᱭ ᱵᱟᱸᱫᱮ ᱠᱟᱱᱟᱭ, ᱟᱹᱰᱤ ᱪᱚᱨᱚᱠᱮ ᱧᱮᱞᱚᱜ ᱠᱟᱱᱟ ᱵᱟᱸᱫᱮ ᱠᱟᱛᱮᱫ ᱵᱟᱝ? ᱛᱤᱱ ᱩᱱ ᱢᱟᱨᱟᱝ ᱜᱮᱸᱫᱟᱜ ᱪᱤᱠᱟᱹ ᱞᱮᱠᱟᱛᱮᱢ ᱥᱟᱢᱴᱟᱣ ᱠᱟᱫᱟ? ᱦᱮᱸ? ᱵᱤᱴᱤ ᱫᱚᱭ ᱵᱟᱸᱫᱮ ᱠᱟᱱ ᱛᱟᱵᱚᱱᱟ ᱱᱚᱝᱠᱟᱱ ᱴᱷᱟᱱᱰᱟ ᱴᱷᱟᱱᱰᱟ ᱚᱭᱮᱫᱟᱨ ᱨᱮ᱾ ᱟᱨ ᱩᱱ ᱢᱟᱨᱟᱝ ᱜᱮᱸᱫᱟᱜ ᱡᱮ ᱪᱤᱠᱟᱹᱛᱮ ᱞᱚᱥᱚ ᱯᱚᱸᱰᱚ ᱠᱟᱛᱮ ᱮ ᱜᱷᱮᱸᱴ ᱠᱩᱲᱟᱹᱣ ᱠᱟᱱᱟ, ᱚᱱᱟ ᱫᱚ ᱟᱡ ᱜᱮ ᱵᱟᱲᱟᱭᱟ᱾ ᱪᱤᱠᱟᱹᱛᱮᱢ